30ᱥᱮ ᱡᱩᱱ ᱫᱚ ᱥᱟᱱᱛᱟᱲ ᱠᱚᱴᱷᱮᱱ ᱢᱤᱫ ᱢᱟᱨᱟᱝ ᱳᱭᱛᱤᱦᱟᱥᱤᱠ ᱫᱤᱱ, ᱡᱟᱦᱟᱸ ᱫᱚ ᱥᱟᱱᱟᱢ ᱦᱚᱲ ᱜᱮᱵᱚᱱ ᱵᱟᱰᱟᱭᱟ᱾ 1855 ᱥᱤᱫᱩ ᱠᱟᱹᱱᱦᱩ ᱫᱟᱨᱟᱭ ᱛᱮ ᱢᱤᱫ ᱢᱟᱨᱟᱝ ᱦᱩᱞ ᱦᱩᱭ ᱞᱮᱱᱟ᱾ 30,000 ᱪᱮᱛᱟᱱ ᱦᱚᱲ ᱠᱟᱛᱮ ᱡᱟᱣᱨᱟ ᱠᱟᱛᱮ ᱤᱝᱨᱮᱡᱽ ᱡᱳᱫᱽᱫᱷᱟ ᱡᱚᱢᱤᱫᱟᱨ ᱵᱤᱨᱩᱫᱽ ᱨᱮ ᱢᱤᱫ ᱢᱟᱨᱟᱝ ᱞᱟᱹᱲᱦᱟᱹᱭ ᱡᱟᱹᱨᱤ ᱞᱮᱱᱟ᱾ ᱟᱨ ᱚᱱᱟ ᱩᱱᱠᱩ ᱡᱟᱦᱟᱸ ᱫᱤᱥᱚᱢ ᱞᱟᱹᱜᱤᱫ ᱡᱤᱣᱤ ᱠᱚ ᱟᱞᱟᱭ ᱠᱟᱫᱟ ᱥᱮ ᱢᱟᱭᱟᱢ ᱜᱟᱰᱟ ᱞᱤᱸᱡᱤ ᱞᱮᱱᱟ, 30ᱥᱮ ᱡᱩᱱ ᱵᱟᱠᱷᱨᱟ ᱛᱮᱜᱮ ᱱᱩᱠᱩ ᱫᱚ ᱩᱭᱦᱟᱹᱨ ᱠᱚ ᱦᱩᱭᱩᱜᱼᱟ, ᱥᱮ ᱩᱱᱠᱩ ᱢᱟᱱᱟᱣ ᱠᱚ ᱦᱩᱭᱩᱜᱼᱟ, ᱥᱮ ᱥᱚᱦᱤᱫ ᱟᱠᱟᱱ ᱫᱚᱠᱚ ᱱᱩᱠᱩ ᱫᱚ ᱥᱚᱨᱚᱱ ᱠᱚ ᱦᱩᱭᱩᱜᱼᱟ, ᱥᱮ ᱩᱱᱠᱩ ᱧᱩᱛᱩᱢ ᱛᱮ ᱠᱤᱨᱭᱟᱹ ᱠᱚ ᱟᱛᱟᱝᱟ᱾ ᱟᱫᱚ ᱱᱚᱰᱮ ᱫᱚ ᱟᱨ ᱦᱩᱞ ᱢᱟᱦᱟ ᱨᱮᱫᱚ ᱥᱟᱥᱛᱨᱤᱭᱚ ᱠᱟᱛᱷᱟ ᱵᱮᱠᱠᱷᱟ ᱦᱚᱸ ᱞᱟᱹᱠᱛᱤ ᱠᱟᱱᱟ᱾ ᱱᱚᱝᱠᱟ ᱫᱤᱥᱟᱹᱭᱮᱱᱟ ᱚᱱᱟ ᱫᱚ ᱯᱩᱨᱵᱚ ᱵᱚᱨᱫᱷᱚᱢᱟᱱ ᱦᱟᱴ ᱜᱳᱵᱤᱱᱫᱚᱯᱩᱨ ᱨᱮ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱢᱟᱨᱟᱝ ᱯᱮᱲᱟ ᱞᱮᱠᱟᱛᱮ ᱱᱮᱣᱛᱟᱭ ᱛᱟᱦᱮᱸ ᱠᱟᱱᱟᱭ᱾ ᱟᱨ ᱟᱵᱚ ᱥᱟᱱᱟᱢ ᱦᱚᱲ ᱜᱮᱵᱚᱱ ᱵᱟᱰᱟᱭᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱫᱚ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱚᱨᱪᱟᱭ ᱫᱟᱭ, ᱯᱨᱚᱪᱟᱨ ᱫᱟᱭ᱾ ᱥᱟᱹᱨᱤ ᱫᱷᱚᱨᱚᱢ ᱪᱮᱫ ᱠᱟᱱᱟ, ᱡᱚᱢᱥᱤᱢ ᱵᱤᱱᱛᱤ ᱪᱮᱫ ᱠᱟᱱᱟ, ᱡᱚᱢᱥᱤᱢ ᱵᱤᱱᱛᱤ ᱨᱮᱱᱟᱜ ᱟᱹᱰᱤ ᱟᱨᱯᱟᱛ ᱠᱟᱛᱷᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱭ ᱵᱤᱱᱛᱤᱭᱮᱫ ᱛᱟᱵᱚᱱᱟᱭ᱾ ᱱᱤᱛ ᱡᱟᱦᱟᱸ ᱫᱤᱥᱚᱜ ᱠᱟᱱᱟ, ᱱᱤᱭᱟᱹ ᱫᱚ ᱦᱟᱴ ᱜᱳᱵᱤᱱᱫᱚᱯᱩᱨ, ᱯᱩᱨᱵᱚ ᱵᱚᱨᱫᱷᱚᱢᱟᱱ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱵᱤᱱᱛᱤᱭᱮᱫᱟ᱾ ᱪᱮᱫ ᱠᱷᱟᱴᱚ ᱢᱟᱪᱷᱟ ᱛᱮᱵᱚᱱ ᱟᱸᱡᱚᱢ ᱠᱷᱟᱡ᱾ ᱠᱟᱛᱷᱟ ᱦᱩᱭᱱᱟ, ᱦᱩᱞ ᱦᱩᱭᱱᱟ᱾ ᱱᱩᱱ ᱢᱟᱨᱟᱝ ᱦᱩᱞ, ᱫᱷᱟᱹᱨᱛᱤ ᱡᱟᱠᱟᱛ ᱨᱮᱱᱟᱜ ᱱᱟᱜᱟᱢ ᱨᱮ ᱱᱩᱱ ᱢᱟᱨᱟᱝ ᱛᱮ ᱱᱚᱣᱟ ᱵᱮᱲᱦᱟᱭ ᱛᱮ ᱱᱚᱣᱟ ᱨᱮᱱᱟᱜ ᱛᱟᱨᱠᱚ ᱡᱟᱦᱟᱸ ᱟᱵᱚ ᱥᱟᱱᱛᱟᱲ ᱡᱟᱹᱛᱤ ᱵᱚᱱ ᱦᱩᱞ ᱠᱮᱫᱟ, ᱱᱚᱣᱟ ᱫᱚ ᱫᱷᱟᱹᱨᱛᱤ ᱨᱮ ᱵᱟᱹᱱᱩᱜ ᱟᱱ᱾ ᱪᱤᱠᱟᱹᱛᱮ ᱱᱚᱣᱟ ᱦᱩᱞ ᱦᱩᱭᱱᱟ? ᱟᱵᱚ ᱦᱚᱲ ᱞᱮᱠᱟᱱ ᱥᱩᱜᱚᱲ ᱦᱚᱲ ᱫᱚ ᱪᱤᱞᱤ ᱦᱚᱸ ᱵᱟᱹᱱᱩᱜ ᱵᱚᱱᱟ᱾ ᱟᱵᱚ ᱫᱚ ᱛᱟᱯᱟᱢ ᱛᱩᱯᱩ ᱨᱮᱱ ᱦᱚᱲ ᱫᱚᱵᱚᱱ ᱵᱟᱝ ᱠᱟᱱᱟ᱾ ᱟᱵᱚᱣᱟᱜ ᱡᱟᱦᱟᱸ ᱠᱟᱹᱯᱤ ᱠᱟᱱᱟ, ᱢᱩᱨᱩᱫ ᱵᱟᱦᱟ ᱠᱟᱹᱯᱤ᱾ ᱟᱨ ᱪᱮᱫ ᱠᱟᱱᱟ? ᱥᱟᱨ ᱪᱮᱫ ᱠᱟᱱᱟ? ᱤᱪᱟᱹᱜ ᱵᱟᱦᱟ ᱥᱟᱨ ᱠᱟᱱᱟ᱾ ᱟᱨ ᱪᱮᱫ ᱠᱟᱹᱯᱤ ᱠᱟᱱᱟ? ᱠᱟᱹᱯᱤ ᱢᱟ ᱠᱟᱹᱯᱤ, ᱥᱟᱢᱟᱱᱚᱢ ᱠᱟᱹᱯᱤ᱾ ᱥᱟᱢᱟᱱᱚᱢ ᱠᱟᱹᱯᱤ ᱠᱟᱱᱟ, ᱥᱚᱱᱟ ᱨᱮᱱᱟᱜ ᱠᱟᱹᱯᱤ ᱠᱟᱱᱟ᱾ ᱚᱠᱚᱭ ᱠᱚ ᱱᱩᱭ ᱢᱟᱨᱟᱝ ᱵᱩᱨᱩ ᱥᱮ ᱞᱤᱴᱟᱹ ᱚᱠᱚᱭ ᱠᱚ ᱮᱢᱟᱫᱮᱭᱟ? ᱯᱟᱛᱟᱞ ᱨᱮᱱ ᱨᱟᱡᱽ ᱠᱚᱠᱚ ᱮᱢᱟᱫᱮᱭᱟ᱾ ᱪᱮᱞᱮ ᱨᱟᱡᱽ ᱠᱟᱱᱟ ᱠᱚ? ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱦᱚᱨᱚ ᱨᱟᱡᱽ, ᱞᱮᱸᱰᱮᱫ ᱨᱟᱡᱽ, ᱵᱳᱣᱟᱲ ᱨᱟᱡᱽ, ᱱᱩᱠᱩ ᱨᱟᱡᱟᱜ ᱛᱟᱞᱟᱨᱮ ᱱᱩᱭᱮ ᱢᱟᱦᱟᱨᱟᱡᱽ ᱞᱮᱱᱟ᱾ ᱱᱩᱠᱩ ᱡᱚᱠᱷᱚᱱ ᱟᱠᱚ ᱵᱟᱹᱜᱤ ᱠᱟᱛᱮ ᱦᱤᱡᱩᱜ ᱠᱟᱱᱟᱭ, ᱥᱟᱢᱟᱱᱚᱢ ᱠᱟᱹᱯᱤ ᱠᱚ ᱮᱢᱟ ᱫᱮᱭᱟ᱾ ᱥᱟᱨ ᱪᱮᱫ ᱨᱮᱱᱟᱜ ᱠᱟᱱᱟ? ᱤᱪᱟᱹᱜ ᱵᱟᱦᱟ ᱥᱟᱨ ᱠᱟᱱᱟ᱾ ᱤᱪᱟᱹᱜ ᱵᱟᱦᱟ ᱥᱟᱨ ᱛᱮ ᱦᱚᱲ ᱠᱚ ᱜᱩᱡᱩᱜᱼᱟ? ᱢᱩᱨᱩᱫ ᱵᱟᱦᱟ ᱠᱟᱹᱯᱤ ᱠᱟᱱᱟ, ᱢᱩᱨᱩᱫ ᱵᱟᱦᱟ ᱠᱟᱹᱯᱤ ᱛᱮ ᱦᱚᱲ ᱠᱚ ᱢᱟᱜᱚᱜᱼᱟ? ᱵᱟᱠᱚ ᱢᱟᱜᱚᱜᱼᱟ᱾ ᱩᱱ ᱢᱟᱨᱟᱝ ᱩᱱᱱᱚᱛᱚ, ᱟᱹᱰᱤ ᱪᱮᱛᱟᱱ ᱯᱨᱚᱯᱷᱟᱭᱤᱞ ᱨᱮᱱ, ᱪᱮᱛᱟᱱ ᱢᱤᱫᱴᱟᱝ ᱥᱤᱥᱤᱨᱡᱚᱱ ᱨᱟᱹᱲ ᱨᱮᱱ ᱦᱚᱲ ᱠᱟᱱᱟ ᱵᱚᱱ ᱟᱵᱚ᱾ ᱥᱟᱥᱛᱚᱨ ᱠᱟᱛᱷᱟ ᱱᱚᱣᱟᱭ ᱞᱟᱹᱭᱫᱟ᱾ ᱯᱟᱛᱟᱞ ᱨᱮ ᱟᱨ ᱪᱮᱫ ᱠᱚ ᱮᱢ ᱠᱮᱫᱟ? ᱫᱷᱚᱨᱚᱢ ᱠᱚ ᱮᱢᱟ ᱫᱮᱭᱟ ᱥᱚᱱᱟ ᱨᱮᱱᱟᱜ ᱟᱜᱼᱥᱟᱨ, ᱟᱜ ᱩᱯᱟᱹᱲᱤ ᱥᱚᱱᱟ ᱨᱮᱱᱟᱜ ᱠᱚ ᱮᱢᱟ ᱫᱮᱭᱟ᱾ ᱟᱨ ᱪᱮᱫ ᱠᱚ ᱮᱢ ᱠᱮᱫᱟ? ᱨᱟᱡᱽᱵᱷᱚᱜᱽᱱᱤ ᱪᱟᱞᱟᱣ ᱞᱮᱱᱟ, ᱡᱟᱦᱮᱨ ᱮᱨᱟᱭ ᱪᱟᱞᱟᱣ ᱞᱮᱱᱟ, ᱯᱟᱸᱡᱟᱭ ᱪᱟᱞᱟᱣ ᱞᱮᱱᱟ, ᱟᱹᱠᱤᱱᱟᱜ ᱵᱚᱭᱦᱟ ᱠᱟᱹᱭᱡᱟᱹ ᱦᱩᱭ ᱞᱮᱱᱟ᱾ ᱫᱮᱵᱚᱝᱥᱤ ᱦᱚᱲᱟᱜ ᱪᱷᱟᱹᱛ ᱨᱮᱱᱟᱜ ᱱᱤᱢ ᱫᱟᱠᱟ ᱥᱮᱨᱢᱟᱯᱩᱨᱤ ᱛᱮ ᱤᱫᱤ ᱞᱮᱫᱟ᱾ ᱚᱱᱟᱛᱮ ᱟᱡ ᱫᱚᱭ ᱨᱟᱸᱜᱟᱣ ᱠᱟᱛᱮ ᱱᱚᱣᱟᱭ ᱞᱟᱜᱟ ᱠᱮᱫᱮᱭᱟ, ᱛᱩᱲᱤ ᱮᱨ ᱟᱫ ᱛᱟᱭᱟ, ᱛᱚᱨᱚᱡ ᱮᱨ ᱟᱫᱟ᱾ ᱞᱟᱹᱭᱫᱟ, "ᱟᱢ ᱫᱚ ᱞᱮᱵᱲᱟ ᱜᱮᱭᱟᱢ, ᱟᱹᱞᱤᱧ ᱵᱟᱹᱞᱤᱧ ᱫᱚᱦᱚ ᱢᱮᱭᱟ᱾" ᱥᱮᱨᱢᱟᱯᱩᱨᱤ ᱨᱮ ᱯᱮᱱᱮ ᱦᱚᱲ ᱢᱤᱫ ᱜᱷᱟᱨᱚᱸᱡᱽ ᱨᱮᱠᱚ ᱛᱟᱦᱮᱸ ᱠᱟᱱᱟ᱾ ᱚᱠᱚᱭ ᱠᱟᱱᱟ ᱠᱚ? ᱡᱚᱛᱚ ᱠᱷᱚᱱᱮ ᱢᱟᱨᱟᱝᱟᱭ ᱡᱟᱦᱮᱨ ᱵᱩᱰᱷᱤ, ᱱᱩᱭ ᱫᱚ ᱴᱷᱟᱹᱠᱩᱨ ᱡᱟᱦᱮᱨ ᱵᱩᱰᱷᱤ ᱢᱮᱱᱛᱮ ᱠᱚ ᱦᱚᱦᱚᱭᱟ᱾ ᱵᱩᱰᱷᱤ ᱢᱟᱱᱮ ᱵᱩᱰᱷᱤ ᱫᱚ ᱵᱟᱝ, ᱯᱤᱞᱪᱩ ᱦᱟᱲᱟᱢ ᱵᱚᱞᱛᱮ ᱫᱩᱞᱟᱹᱲ ᱨᱮᱱᱟᱜ ᱠᱟᱛᱷᱟ, ᱯᱤᱞᱪᱩ ᱦᱟᱲᱟᱢ ᱟᱠᱟᱱᱟᱭ ᱚᱱᱟ ᱫᱚ ᱵᱟᱝ, ᱯᱤᱞᱪᱩ ᱵᱩᱰᱷᱤ ᱢᱮᱱᱛᱮ ᱵᱩᱰᱷᱤ ᱫᱚ ᱵᱟᱝ, ᱵᱩᱰᱷᱤ᱾ ᱟᱵᱚ ᱜᱤᱫᱽᱨᱟᱹ ᱮᱠᱷᱚᱱ ᱵᱩᱰᱷᱤ ᱵᱚᱱ ᱢᱮᱛᱟ ᱠᱚᱣᱟ, ᱮᱠᱷᱚᱱᱳ ᱜᱤᱫᱽᱨᱟᱹ ᱵᱚᱱ, "ᱮ ᱦᱟᱲᱟᱢ, ᱫᱮ ᱟᱨ ᱱᱚᱛᱮ ᱟᱹᱜᱩᱭ ᱢᱮ", ᱦᱟᱲᱟᱢᱟᱜ ᱦᱟᱺᱰᱤ ᱫᱩᱞᱟᱹᱲ ᱨᱮᱱᱟᱜ ᱠᱟᱛᱷᱟ ᱱᱚᱣᱟ᱾ ᱛᱟᱦᱞᱮ ᱩᱱᱤ ᱠᱚ ᱯᱤᱞᱪᱩ ᱵᱩᱰᱷᱤ ᱠᱚ, ᱩᱱᱤ ᱡᱟᱦᱮᱨ ᱵᱩᱰᱷᱤ ᱮᱢᱟ ᱫᱮᱭᱟ ᱠᱚ, ᱥᱚᱱᱟ ᱨᱮᱱᱟᱜ ᱫᱟᱹᱲᱩᱣᱟᱹ ᱠᱚ ᱮᱢᱟ ᱫᱮᱭᱟ᱾ ᱟᱨ ᱪᱮᱫ ᱠᱚ ᱮᱢᱟ ᱫᱮᱭᱟ? ᱥᱚᱱᱟ ᱨᱮᱱᱟᱜ ᱥᱟᱠᱚᱢ, ᱯᱟᱹᱭᱲᱤ, ᱢᱟᱞᱟ ᱮᱢᱟ ᱫᱮᱭᱟ ᱠᱚ᱾ ᱛᱟᱦᱞᱮ ᱱᱚᱜᱼᱚᱭ ᱡᱮ ᱱᱚᱣᱟ ᱥᱤᱥᱤᱨᱡᱚᱱ ᱨᱟᱹᱲ ᱨᱮ ᱡᱟᱦᱟᱸ ᱦᱮᱡ ᱟᱠᱟᱱ ᱫᱚ, ᱱᱚᱣᱟ ᱛᱮ ᱦᱚᱲ ᱢᱟᱯᱟᱜ ᱜᱚᱯᱚᱡ ᱞᱟᱹᱜᱤᱫ ᱦᱚᱲ ᱫᱚᱵᱚᱱ ᱵᱟᱝ ᱠᱟᱱᱟ᱾ ᱪᱮᱫ ᱠᱚ ᱥᱮᱨᱮᱧ ᱛᱟᱵᱚᱱᱟ? ᱢᱤᱫᱴᱟᱝ ᱵᱟᱦᱟ ᱥᱮᱨᱮᱧ ᱵᱚᱱ ᱞᱟᱹᱭᱟᱫ ᱜᱮ, ᱚᱱᱟ ᱠᱟᱛᱷᱟ ᱵᱷᱩᱞ ᱥᱮᱫ ᱵᱚᱱ ᱦᱤᱡᱩᱜᱼᱟ ᱦᱟᱸᱜ᱾ ᱡᱮ ᱚᱠᱚᱭ ᱢᱟᱭ ᱜᱚᱜ ᱠᱮᱫ ᱨᱮᱦᱚᱸ ᱥᱟᱢᱟᱱᱚᱢ ᱠᱟᱹᱯᱤ, ᱚᱠᱚᱭ ᱢᱟᱭ ᱫᱤᱯᱤᱞ ᱠᱮᱫ ᱨᱮᱦᱚᱸ ᱥᱚᱱᱮᱨ ᱰᱟᱞᱟ, ᱠᱤᱛᱟᱹ ᱠᱟᱹᱰᱩᱢ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱚᱠᱚᱭ ᱠᱟᱱᱟ? ᱧᱮᱞ ᱢᱮ, ᱥᱟᱡᱟᱣ ᱪᱮᱫ ᱞᱮᱠᱟ ᱢᱮᱱᱟᱜ ᱛᱟᱵᱚᱱᱟ? ᱫᱷᱚᱨᱚᱢ ᱨᱮᱱᱟᱜ ᱠᱟᱛᱷᱟ, ᱚᱱᱟ ᱵᱚᱱ ᱮᱸᱰᱮᱞ ᱦᱚᱪᱚ ᱞᱮᱠᱷᱟᱱ ᱜᱟᱱᱚᱜᱼᱟ? ᱮᱴᱟᱜ ᱫᱷᱚᱨᱚᱢ ᱛᱮᱵᱚᱱ ᱪᱟᱞᱟᱜ ᱠᱟᱱᱟ᱾ ᱟᱯᱱᱟᱨᱟᱜ ᱡᱩᱫᱤ ᱵᱟᱢ ᱵᱟᱲᱟᱭᱟ, ᱛᱚᱵᱮ ᱜᱮᱢ ᱥᱮᱱᱚᱜᱼᱟ, ᱵᱟᱲᱟᱭ ᱞᱮᱠᱷᱟᱱ ᱪᱮᱫᱟᱜ ᱮᱢ ᱪᱟᱞᱟᱜᱼᱟ? ᱛᱟᱦᱟᱱᱮ ᱛᱟᱦᱟᱱᱟ ᱛᱟᱱᱟᱱᱟ᱾ ᱛᱚᱠᱚᱭ ᱢᱟᱭ ᱜᱚᱜ ᱠᱮᱫᱟᱭ ᱥᱟᱢᱟᱱᱚᱢ ᱠᱟᱹᱯᱤ, ᱛᱚᱠᱚᱭ ᱢᱟᱭ ᱜᱚᱜ ᱠᱮᱫᱟᱭ ᱥᱟᱢᱟᱱᱚᱢ ᱠᱟᱹᱯᱤ, ᱛᱚᱠᱚᱭ ᱢᱟᱭ ᱫᱤᱯᱤᱞ ᱠᱮᱫᱟ ᱠᱤᱛᱟᱹ, ᱠᱟᱹᱰᱷᱩᱢ ᱪᱮᱛᱟᱱ ᱥᱚᱱᱮ ᱫᱟᱞᱟ ᱢᱟᱞᱟ ᱥᱤᱨᱚᱢ᱾ ᱛᱚᱠᱚᱭ ᱢᱟᱭ ᱫᱤᱯᱤᱞ ᱠᱮᱫᱟ ᱠᱤᱛᱟᱹ, ᱠᱟᱹᱰᱷᱩᱢ ᱪᱮᱛᱟᱱ ᱥᱚᱱᱮ ᱫᱟᱞᱟ ᱢᱟᱞᱟ ᱥᱤᱨᱚᱢ᱾ ᱢᱟᱨᱟᱝ ᱵᱩᱨᱩᱭ ᱜᱚᱜ ᱠᱮᱫᱟ ᱥᱟᱢᱟᱱᱚᱢ ᱠᱟᱹᱯᱤ, ᱢᱟᱨᱟᱝ ᱵᱩᱨᱩᱭ ᱜᱚᱜ ᱠᱮᱫᱟ ᱥᱟᱢᱟᱱᱚᱢ ᱠᱟᱹᱯᱤ, ᱡᱟᱦᱮᱨ ᱮᱨᱟᱭ ᱫᱤᱯᱤᱞ ᱠᱮᱫᱟ ᱠᱤᱛᱟᱹ, ᱠᱟᱹᱰᱷᱩᱢ ᱪᱮᱛᱟᱱ ᱥᱚᱱᱮ ᱫᱟᱞᱟ ᱢᱟᱞᱟ ᱥᱤᱨᱚᱢ᱾ ᱡᱟᱦᱮᱨ ᱮᱨᱟᱭ ᱫᱤᱯᱤᱞ ᱠᱮᱫᱟ ᱠᱤᱛᱟᱹ, ᱠᱟᱹᱰᱷᱩᱢ ᱪᱮᱛᱟᱱ ᱥᱚᱱᱮ ᱫᱟᱞᱟ ᱢᱟᱞᱟ ᱥᱤᱨᱚᱢ᱾ ᱜᱚ ᱛᱮᱦᱚᱸᱭ ᱜᱚᱜ ᱠᱮᱫᱟ ᱥᱟᱢᱟᱱᱚᱢ ᱠᱟᱹᱯᱤ, ᱜᱚ ᱛᱮᱦᱚᱸᱭ ᱜᱚᱜ ᱠᱮᱫᱟ ᱥᱟᱢᱟᱱᱚᱢ ᱠᱟᱹᱯᱤ, ᱫᱤᱯᱤᱞ ᱛᱮᱦᱚᱸᱭ ᱫᱤᱯᱤᱞ ᱠᱮᱫᱟ ᱠᱤᱛᱟᱹ, ᱠᱟᱹᱰᱷᱩᱢ ᱢᱟᱞᱟ ᱥᱚᱱᱮ ᱫᱟᱞᱟ ᱢᱟᱞᱟ ᱥᱤᱨᱚᱢ ᱡᱚᱱᱚ᱾ ᱫᱤᱯᱤᱞ ᱛᱮᱦᱚᱸᱭ ᱫᱤᱯᱤᱞ ᱠᱮᱫᱟ ᱠᱤᱛᱟᱹ, ᱠᱟᱹᱰᱷᱩᱢ ᱢᱟᱞᱟ ᱥᱚᱱᱮ ᱫᱟᱞᱟ ᱢᱟᱞᱟ ᱥᱤᱨᱚᱢ ᱡᱚᱱᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱚᱬᱮ ᱦᱚᱲ, ᱦᱟᱹᱱᱠᱩ ᱡᱮ ᱢᱚᱬᱮ ᱜᱚᱴᱟᱝ ᱯᱚᱝᱲᱟ ᱯᱳᱭᱞᱳ ᱠᱚ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱠᱚ ᱦᱩᱭ ᱞᱮᱱ ᱫᱚ, ᱡᱟᱦᱟᱸᱭ ᱫᱚ ᱥᱮᱨᱢᱟ ᱯᱩᱨᱤ ᱠᱚ ᱦᱮᱡ ᱥᱮᱱᱚᱜ ᱠᱟᱱ ᱛᱟᱦᱮᱸ ᱫᱚ, ᱡᱟᱦᱟᱸᱭ ᱫᱚ ᱞᱤᱴᱟᱹ ᱨᱮᱱ ᱟᱨ ᱟᱡ ᱫᱟᱹᱭ ᱨᱮᱱ ᱥᱮ ᱫᱷᱚᱨᱚᱢ ᱨᱮᱱ ᱜᱚᱲᱚᱢ ᱠᱟᱱ ᱫᱚᱠᱚ, ᱥᱮᱨᱢᱟ ᱯᱩᱨᱤ ᱤᱫᱤ ᱦᱮᱡ ᱟᱹᱜᱩᱭᱮᱫ ᱠᱚᱣᱟ ᱠᱤᱱ, ᱠᱚᱬ ᱡᱚᱱᱚᱢ ᱨᱮ ᱟᱬᱜᱚᱭᱮᱫ ᱠᱚᱣᱟ ᱠᱤᱱ, ᱱᱩᱠᱩᱣᱟᱜ ᱡᱟᱦᱟᱸ ᱪᱷᱟᱹᱴᱭᱟᱹᱨ ᱠᱟᱹᱢᱤ ᱨᱮ ᱩᱱᱠᱩ ᱠᱚ ᱥᱟᱢᱟᱝ ᱠᱟᱱᱟ᱾ ᱚᱠᱚᱭ ᱠᱚ ᱥᱟᱢᱟᱝ ᱮᱫᱟ? ᱡᱚᱠᱷᱚᱱ ᱯᱳᱭᱞᱳ ᱦᱚᱲ ᱧᱩᱛᱩᱢ ᱦᱩᱭᱱᱟ, ᱢᱮᱱ ᱠᱮᱫᱟᱭ, ᱪᱤᱠᱟᱹ ᱩᱱᱤ ᱫᱚ ᱞᱤᱴᱟᱹ ᱠᱟᱹᱛᱨᱤ ᱧᱩᱛᱩᱢ ᱮᱢᱟᱭ ᱢᱮ, ᱟᱢᱟᱜ ᱧᱩᱛᱩᱢ ᱮᱢᱟᱭ ᱢᱮ᱾ ᱚᱱᱟᱛᱮ ᱪᱟᱹᱢᱪᱤᱨ ᱵᱩᱰᱷᱤ, ᱫᱟᱹᱭ ᱵᱩᱰᱷᱤ ᱥᱮᱨᱢᱟ ᱯᱩᱨᱤ ᱠᱷᱚᱱ ᱦᱮᱡ ᱠᱟᱛᱮ ᱱᱩᱠᱩᱣᱟᱜ ᱱᱚᱣᱟ ᱪᱷᱚᱛ ᱯᱷᱮᱨᱟᱣ ᱠᱟᱹᱢᱤ ᱠᱚᱨᱟᱣ ᱮᱫᱟ᱾ ᱪᱮᱫ ᱛᱮ ᱠᱚᱨᱟᱣ ᱠᱮᱫᱟᱭ? ᱡᱚᱠᱷᱚᱱ ᱜᱮ ᱯᱤᱞᱪᱩ ᱵᱩᱲᱦᱤᱭᱟᱜ ᱯᱳᱭᱞᱳ ᱠᱚᱞᱮ ᱵᱟᱞᱮ ᱦᱩᱭᱩᱜ ᱠᱟᱱᱟ, ᱢᱟᱱᱮ ᱜᱟᱶᱟᱨᱤ ᱛᱟᱦᱮᱸᱭᱮᱱᱟ, ᱢᱚᱬᱮ ᱢᱟᱦᱟ ᱨᱮ ᱞᱤᱴᱟᱹᱭ ᱢᱮᱱ ᱠᱮᱫᱟ, ᱢᱟ ᱟᱵᱚ ᱦᱟᱺᱰᱤ ᱫᱚᱦᱚᱭ ᱢᱮ᱾ ᱞᱟᱲ ᱥᱟᱠᱟᱢ ᱨᱮ ᱥᱟᱜᱟᱫ ᱪᱟᱣᱞᱮ ᱨᱮᱱᱟᱜ ᱯᱚᱴᱚᱢ ᱦᱟᱺᱰᱤ ᱫᱚᱦᱚ ᱦᱚᱪᱚ ᱠᱮᱫᱮᱭᱟ᱾ ᱢᱚᱬᱮ ᱢᱟᱦᱟ ᱛᱮ ᱦᱟᱺᱰᱤ ᱤᱥᱤᱱ ᱮᱱᱟ, ᱠᱷᱟᱞᱟᱥ ᱮᱱᱟ᱾ ᱛᱟᱦᱞᱮ ᱥᱮᱨᱢᱟ ᱯᱩᱨᱤ ᱠᱷᱚᱱᱟᱜ ᱡᱟᱦᱟᱸ ᱪᱮᱫ ᱛᱮ ᱥᱟᱨ ᱵᱚᱱ ᱜᱮᱫᱟ, ᱱᱟᱹᱲ ᱵᱚᱱ ᱜᱮᱫᱟ, ᱥᱮᱨᱢᱟ ᱯᱩᱨᱤ ᱠᱷᱚᱱ ᱦᱟᱱᱮ ᱫᱷᱚᱨᱚᱢ ᱥᱟᱨ ᱠᱚ ᱮᱢᱟᱱ ᱛᱮ ᱚᱱᱟ ᱥᱟᱨ ᱞᱤᱴᱟᱹᱭ ᱟᱹᱜᱩ ᱠᱮᱫᱟ᱾ ᱱᱚᱣᱟ ᱥᱟᱨ ᱚᱱᱟ ᱦᱟᱺᱰᱤ ᱨᱮᱱᱟᱜ ᱨᱟᱥᱟ ᱛᱮ ᱟᱹᱨᱩᱵ ᱮᱱᱟ᱾ ᱫᱷᱟᱹᱨᱛᱤ ᱨᱮᱱ ᱮᱞᱠᱳᱦᱚᱞ ᱨᱮᱱᱟᱜ ᱯᱳᱭᱞᱳ ᱥᱤᱥᱴᱮᱢ ᱟᱵᱚ ᱡᱚᱢᱥᱤᱢ ᱵᱤᱱᱛᱤ ᱨᱮ ᱟᱵᱚ ᱡᱟᱹᱛᱤ ᱵᱚᱱ ᱵᱮᱱᱟᱣ ᱠᱟᱫᱟ᱾ ᱥᱮᱱᱤᱴᱟᱭᱡᱟᱨ ᱥᱤᱥᱴᱮᱢ ᱯᱨᱚᱛᱷᱚᱢ ᱟᱵᱚ ᱛᱟᱞᱟᱨᱮ ᱦᱮᱡ ᱮᱱᱟ᱾ ᱱᱤᱛᱚᱜ ᱵᱤᱥᱥᱚ ᱫᱚᱨᱵᱟᱨ ᱦᱚᱲ ᱠᱚ ᱞᱟᱹᱭᱫᱟ, ᱥᱮᱱᱤᱴᱟᱭᱡᱟᱨ ᱠᱚ ᱛᱤ ᱠᱚ ᱠᱳᱨᱳᱱᱟ ᱦᱮᱡ ᱮᱱᱟ, ᱛᱤᱨᱮ ᱮᱞᱠᱳᱦᱚᱞ ᱠᱚ ᱚᱡᱚᱜ ᱠᱟᱫᱟ ᱠᱚ᱾ ᱟᱵᱚᱣᱟᱜ ᱯᱳᱭᱞᱳ ᱥᱟᱨ ᱟᱹᱨᱩᱵ ᱞᱟᱹᱜᱤᱫ ᱜᱮ ᱚᱱᱟ ᱥᱟᱨ ᱮᱱᱴᱤᱵᱮᱠᱴᱮᱨᱤᱭᱟ ᱥᱮ ᱮᱱᱴᱤ ᱱᱚᱣᱟ ᱵᱷᱟᱭᱨᱟᱥ ᱢᱩᱠᱛᱚ ᱞᱟᱹᱜᱤᱫ ᱜᱮ ᱦᱟᱺᱰᱤ ᱫᱚᱦᱚ ᱞᱮᱱᱟ᱾ ᱮᱱᱦᱤᱞᱳᱜ ᱚᱱᱟ ᱥᱟᱨ ᱜᱮᱫ ᱞᱮᱱᱟ, ᱛᱷᱮᱢᱟ ᱫᱮᱵᱟᱞᱳ ᱠᱚ ᱦᱮᱡ ᱮᱱᱟ ᱠᱚ᱾ ᱟᱫᱚ ᱪᱟᱹᱢᱪᱤᱨ ᱵᱩᱰᱷᱤ ᱢᱮᱱ ᱮᱫᱟ, ᱮᱭ ᱨᱮ ᱫᱮᱵᱟᱞᱳ ᱵᱟᱵᱟ ᱠᱚ, ᱮ ᱜᱚᱜᱚ ᱠᱚ, ᱱᱩᱭ ᱫᱚ ᱞᱤᱴᱟᱹ ᱠᱟᱹᱛᱨᱤ ᱠᱟᱱᱟᱭ᱾ ᱟᱫᱚ ᱞᱤᱴᱟᱹ ᱥᱮ ᱢᱟᱨᱟᱝ ᱵᱩᱨᱩ ᱞᱟᱹᱭᱫᱟ, ᱦᱮᱸ ᱦᱳ, ᱟᱹᱞᱤᱧ ᱠᱟᱱ ᱜᱮᱭᱟᱞᱤᱧ, ᱛᱟᱭᱚᱢ ᱛᱮ ᱜᱚᱲᱚᱢ ᱯᱟᱴᱟ ᱪᱟᱞᱚᱜ ᱠᱟᱱᱟ᱾ ᱛᱟᱦᱞᱮ ᱥᱮᱸᱫᱽᱨᱟ ᱠᱚ, ᱠᱟᱨᱠᱷᱟ ᱠᱚ, ᱠᱟᱹᱢᱤ ᱠᱚ, ᱠᱤᱥᱱᱤ ᱠᱚ, ᱥᱤᱭᱳᱜ ᱠᱚ, ᱱᱟᱦᱮᱞ ᱠᱚ, ᱢᱟ ᱦᱚᱦᱚᱣᱟᱭ ᱛᱟᱞᱮ ᱯᱮ᱾ ᱫᱷᱟᱹᱭ ᱵᱩᱰᱷᱤ ᱢᱮᱱᱫᱟ᱾ ᱟᱫᱚ ᱩᱱᱠᱩ ᱠᱚ ᱠᱚᱲᱟ, ᱫᱮᱵᱟᱞᱳ ᱠᱚᱲᱟ ᱠᱚ ᱞᱟᱸᱫᱟᱭᱮᱫᱟ, ᱦᱳᱭ, ᱦᱚᱦᱚᱣᱟᱭᱟᱞᱮ᱾ ᱟᱵᱟᱨ ᱢᱟᱨᱟᱝ ᱵᱩᱨᱩ ᱫᱚ, ᱦᱮᱸ ᱦᱳ, ᱡᱚᱲ ᱠᱟᱱᱟᱞᱤᱧ ᱛᱚ᱾ ᱟᱵᱚ ᱡᱮᱢᱚᱱ ᱜᱚᱲᱚᱢ ᱯᱟᱴᱟ ᱨᱮ ᱜᱚᱲᱚᱢ ᱛᱟᱭᱚᱢ ᱛᱮ ᱥᱮᱱᱚᱜᱼᱟ, ᱫᱷᱟᱹᱭ ᱵᱩᱰᱷᱤ ᱧᱩᱛᱩᱢᱮ ᱦᱚᱦᱚᱭᱟ᱾ ᱟᱨ ᱩᱱᱤ ᱚᱱᱠᱟ ᱫᱮᱵᱟᱞᱳ